ᱵᱮᱴᱟ ᱞᱟᱹᱜᱤᱫ ᱵᱤᱡᱮᱯᱤ ᱨᱮ ᱪᱟᱞᱟᱣ ᱮᱱᱟ ᱪᱟᱹᱢᱯᱟᱹᱭ ᱥᱚᱨᱮᱱ᱾ ᱦᱳᱭ ᱜᱟᱛᱮ ᱠᱚ, ᱥᱟᱹᱨᱤ ᱜᱮᱯᱮ ᱟᱸᱡᱚᱢ ᱟᱠᱟᱫᱼᱟ ᱡᱮ ᱟᱡᱨᱮᱱ ᱵᱮᱴᱟ ᱞᱟᱹᱜᱤᱫ ᱵᱤᱡᱮᱯᱤ ᱨᱮ ᱪᱟᱞᱟᱣ ᱮᱱᱟ, ᱵᱷᱟᱨᱚᱛ ᱡᱚᱱᱚᱛᱟ ᱯᱟᱨᱴᱤ ᱨᱮ ᱪᱟᱞᱟᱣ ᱮᱱᱟ᱾ ᱛᱚ ᱜᱟᱛᱮ ᱠᱚ, ᱟᱯᱮ ᱯᱮ ᱟᱸᱡᱚᱢ ᱠᱟᱜ ᱛᱟᱵᱚᱱ ᱜᱮᱭᱟ, ᱱᱚᱣᱟ ᱡᱷᱟᱲᱠᱷᱚᱸᱰ ᱨᱮ ᱡᱟᱦᱟᱸ ᱵᱤᱫᱷᱟᱱ ᱥᱚᱵᱷᱟ ᱪᱩᱱᱟᱣ ᱠᱟᱱᱟ, ᱚᱱᱟ ᱟᱹᱰᱤ ᱥᱩᱨ ᱫᱤᱱ ᱨᱮᱜᱮ ᱢᱮᱱᱟᱜᱼᱟ, 2024 ᱨᱮ᱾ ᱱᱚᱣᱟ ᱦᱟᱸᱜ ᱡᱟᱹᱱᱤᱡ ᱚᱱᱠᱟ ᱚᱠᱴᱳᱵᱚᱨ ᱱᱚᱵᱷᱮᱢᱵᱚᱨ ᱨᱮ ᱦᱩᱭᱩᱜᱼᱟ ᱱᱚᱰᱮ᱾ ᱛᱚ ᱚᱱᱟ ᱠᱷᱚᱱ ᱞᱟᱦᱟᱨᱮ ᱱᱚᱰᱮ ᱦᱟᱸᱜ ᱨᱟᱡᱽᱱᱤᱛᱤ ᱟᱹᱰᱤ ᱜᱮ ᱜᱚᱨᱚᱢ ᱟᱠᱟᱱᱟ, ᱱᱚᱰᱮᱱᱟᱜ ᱨᱟᱡᱽᱟᱹᱨᱤ ᱟᱹᱰᱤ ᱜᱮ ᱦᱟᱸᱜ ᱞᱚᱞᱚ ᱟᱠᱟᱱᱟ᱾ ᱟᱨ ᱚᱱᱟ ᱠᱷᱟᱹᱛᱤᱨ ᱛᱮ ᱱᱤᱛᱚᱜ ᱦᱟᱸᱜ ᱡᱟᱦᱟᱸᱭ ᱮᱴᱟᱜ ᱯᱟᱨᱴᱤ ᱨᱮᱱ ᱠᱟᱱᱟ ᱠᱚ, ᱩᱱᱠᱩ ᱱᱮᱛᱟ ᱠᱚ, ᱡᱷᱟᱲᱠᱷᱚᱸᱰ ᱢᱩᱠᱛᱤ ᱢᱳᱨᱪᱟ ᱟᱨ ᱡᱟᱦᱟᱸ ᱠᱚᱝᱜᱨᱮᱥ ᱨᱮᱱ ᱥᱮ ᱟᱨᱦᱚᱸ ᱮᱴᱟᱜ ᱯᱟᱨᱴᱤ ᱨᱮᱱ, ᱟᱥᱚᱠ ᱠᱟᱭᱛᱮ ᱱᱚᱣᱟ ᱠᱚ ᱯᱟᱨᱴᱤ ᱨᱮᱱ, ᱩᱱᱠᱩ ᱦᱟᱸᱜ ᱵᱷᱟᱨᱚᱛ ᱡᱚᱱᱚᱛᱟ ᱯᱟᱨᱴᱤ ᱥᱮᱫ ᱠᱚ ᱟᱹᱰᱤ ᱡᱟᱹᱥᱛᱤ ᱠᱚ ᱢᱮᱥᱟᱜ ᱠᱟᱱᱟ᱾ ᱪᱮᱫᱟᱜ ᱥᱮ ᱵᱷᱟᱨᱚᱛ ᱡᱚᱱᱚᱛᱟ ᱯᱟᱨᱴᱤ ᱟᱹᱰᱤ ᱡᱟᱹᱥᱛᱤ ᱠᱩᱨᱩᱢᱩᱴᱩ ᱟᱠᱟᱫᱼᱟ ᱡᱮ ᱱᱚᱰᱮ ᱪᱮᱫ ᱞᱮᱠᱟ ᱠᱟᱛᱮ ᱡᱤᱛᱠᱟᱹᱨ ᱫᱟᱲᱮᱭᱟᱜᱼᱟ᱾ ᱛᱚ ᱱᱚᱰᱮ ᱦᱟᱸᱜ ᱯᱮ ᱟᱸᱡᱚᱢ ᱟᱠᱟᱫ ᱜᱮ ᱛᱟᱵᱚᱱᱟ, ᱟᱹᱰᱤ ᱜᱟᱱ ᱱᱮᱛᱟ ᱠᱚᱣᱟᱜ ᱯᱮ ᱟᱸᱡᱚᱢ ᱟᱠᱟᱫ ᱛᱟᱵᱚᱱ ᱜᱮᱭᱟ ᱧᱩᱛᱩᱢ, ᱡᱟᱦᱟᱸᱭ ᱫᱚ ᱵᱷᱟᱨᱚᱛ ᱡᱚᱱᱚᱛᱟ ᱯᱟᱨᱴᱤ ᱥᱮᱫ ᱠᱚ ᱪᱟᱞᱟᱣ ᱮᱱᱟ᱾ ᱛᱚ ᱚᱱᱠᱟ ᱜᱮ ᱦᱟᱸᱜ ᱱᱩᱭ ᱪᱟᱹᱢᱯᱟᱹᱭ ᱥᱚᱨᱮᱱ, ᱡᱟᱦᱟᱸᱭ ᱫᱚ ᱞᱟᱦᱟᱛᱮ ᱢᱩᱠᱷᱭᱚᱢᱚᱱᱛᱨᱤ ᱱᱚᱰᱮ ᱵᱮᱱᱟᱣ ᱞᱮᱱᱟ ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱱ, ᱡᱟᱦᱟᱸ ᱫᱚ ᱦᱮᱢᱚᱱᱛ ᱥᱚᱨᱮᱱᱟᱜ ᱚᱱᱩᱯᱚᱥᱛᱷᱤᱛᱤ ᱨᱮ, ᱩᱱᱤᱭᱟᱜ ᱟᱵᱥᱮᱱᱴ ᱨᱮ, ᱩᱱᱤ ᱡᱟᱦᱟᱸ ᱡᱮᱞ ᱨᱮ ᱛᱟᱦᱮᱸ ᱠᱟᱱᱟ ᱩᱱ ᱥᱚᱢᱚᱭ, ᱢᱮᱱᱠᱷᱟᱱ ᱩᱱᱤ ᱡᱚᱠᱷᱚᱱ ᱠᱚ ᱚᱪᱚᱜ ᱠᱮᱫᱮᱭᱟ ᱛᱟᱭᱚᱢ ᱛᱮ ᱦᱮᱢᱚᱱᱛ ᱥᱚᱨᱮᱱ ᱦᱮᱡ ᱠᱟᱛᱮ, ᱛᱚ ᱩᱱᱤ ᱵᱟᱭ ᱠᱩᱥᱤ ᱞᱮᱱᱟ᱾ ᱟᱨ ᱚᱱᱟᱛᱮ ᱩᱱᱤ ᱵᱷᱟᱨᱚᱛ ᱡᱚᱱᱚᱛᱟ ᱯᱟᱨᱴᱤ ᱛᱮ ᱪᱟᱞᱟᱣ ᱮᱱᱟ᱾ ᱱᱚᱣᱟ ᱟᱵᱚ ᱵᱚᱱ ᱵᱟᱰᱟᱭᱟ, ᱡᱚᱛᱚ ᱦᱚᱲ ᱜᱮ ᱱᱚᱣᱟ ᱜᱮᱵᱚᱱ ᱵᱟᱰᱟᱭᱟ ᱡᱮ ᱚᱱᱟ ᱠᱷᱟᱹᱛᱤᱨ ᱛᱮ ᱪᱟᱞᱟᱣ ᱮᱱᱟ᱾ ᱢᱮᱱᱠᱷᱟᱱ ᱱᱚᱝᱠᱟ ᱦᱚᱸ ᱠᱷᱚᱵᱚᱨ ᱟᱸᱡᱚᱢᱚᱜ ᱠᱟᱱᱟ ᱡᱮ ᱩᱱᱤ ᱪᱟᱹᱢᱯᱟᱹᱭ ᱥᱚᱨᱮᱱᱟᱜ ᱫᱚ ᱦᱟᱸᱜ ᱩᱱᱟᱹᱜ ᱡᱟᱹᱥᱛᱤ ᱢᱚᱱᱮ ᱫᱚ ᱵᱟᱝ ᱛᱟᱦᱮᱸ ᱠᱟᱱᱟ ᱩᱱᱤ ᱵᱷᱟᱨᱚᱛ ᱡᱚᱱᱚᱛᱟ ᱯᱟᱨᱴᱤ ᱛᱮ, ᱵᱤᱡᱮᱯᱤ ᱛᱮ ᱪᱟᱞᱟᱜ ᱨᱮᱱᱟᱜ᱾ ᱟᱨ ᱩᱱᱤ ᱫᱚ ᱦᱟᱸᱜ ᱢᱚᱡᱽᱵᱩᱨ ᱠᱮᱫᱮᱭᱟ, ᱟᱡᱨᱮᱱ ᱠᱚᱲᱟᱭ ᱜᱮ ᱢᱚᱡᱽᱵᱩᱨ ᱠᱮᱫᱮᱭᱟ, ᱵᱟᱵᱩᱞᱟᱞ ᱥᱚᱨᱮᱱᱮ ᱢᱚᱡᱽᱵᱩᱨ ᱠᱮᱫᱮᱭᱟ᱾ ᱟᱨ ᱪᱮᱫᱟᱜ ᱮ ᱢᱚᱡᱽᱵᱩᱨ ᱠᱮᱫᱮᱭᱟ, ᱚᱱᱟ ᱦᱚᱸ ᱱᱤᱛᱤᱧ ᱞᱟᱹᱭ ᱯᱮᱭᱟ᱾ ᱛᱚ ᱜᱟᱛᱮ ᱠᱚ, ᱚᱱᱟ ᱫᱚ ᱱᱚᱝᱠᱟ ᱠᱟᱱᱟ ᱡᱮ ᱡᱟᱦᱟᱸᱭ ᱪᱟᱹᱢᱯᱟᱹᱭ ᱥᱚᱨᱮᱱ ᱠᱟᱱᱟ ᱦᱟᱸᱜ, ᱪᱟᱹᱢᱯᱟᱹᱭ ᱥᱚᱨᱮᱱ ᱫᱚ ᱟᱡ ᱢᱟᱭ ᱛᱤᱸᱜᱩᱱ ᱛᱟᱦᱮᱱᱟ ᱠᱷᱟᱨᱥᱚᱣᱟ ᱵᱤᱫᱷᱟᱱ ᱥᱚᱵᱷᱟ ᱠᱷᱚᱱ ᱛᱤᱸᱜᱩᱱ ᱛᱟᱦᱮᱱᱟ, ᱵᱟᱲᱟᱭ ᱜᱮᱭᱟᱵᱚᱱ ᱟᱵᱚ ᱚᱸᱰᱮ ᱠᱷᱚᱱ, ᱵᱟ, ᱥᱟᱨᱟᱭᱠᱮᱞᱟ ᱠᱷᱚᱱᱮ ᱛᱤᱸᱜᱩᱱ ᱛᱟᱦᱮᱱᱟ ᱟᱡ ᱫᱚ, ᱥᱟᱨᱟᱭᱠᱮᱞᱟ ᱵᱤᱫᱷᱟᱱ ᱥᱚᱵᱷᱟ ᱠᱷᱚᱱ ᱟᱡ ᱚᱸᱰᱮ ᱛᱤᱸᱜᱩᱱ ᱛᱟᱦᱮᱱᱟ᱾ ᱟᱨ ᱩᱱᱤ ᱟᱹᱰᱤ ᱫᱤᱱ ᱠᱷᱚᱱ ᱡᱤᱛᱠᱟᱹᱨ ᱦᱤᱡᱩᱜ ᱠᱟᱱᱟ᱾ ᱟᱨ ᱚᱸᱰᱮ ᱫᱚ ᱦᱟᱸᱜ ᱩᱱᱤ ᱱᱚᱝᱠᱟ ᱵᱩᱡᱷᱟᱹᱜ ᱠᱟᱱᱟ ᱡᱮ ᱩᱱᱤ ᱡᱩᱫᱤ ᱩᱱᱤ ᱡᱷᱟᱲᱠᱷᱚᱸᱰ ᱢᱩᱠᱛᱤ ᱢᱳᱨᱪᱟ ᱥᱮᱱ ᱠᱷᱚᱱ ᱡᱩᱫᱤ ᱛᱤᱸᱜᱩ ᱠᱚᱜᱼᱟᱭ, ᱛᱚ ᱛᱤᱱᱟᱹᱜ ᱫᱤᱱ ᱪᱚ ᱩᱱᱤ ᱡᱤᱛᱟᱹᱣ ᱠᱚᱜ, ᱩᱱᱤ ᱦᱟᱲᱟᱢᱚᱜ ᱫᱷᱟᱹᱵᱤᱡ ᱦᱩᱭ ᱫᱟᱲᱮᱭᱟᱜᱼᱟ ᱚᱱᱟ ᱥᱤᱴ ᱠᱷᱚᱱ ᱫᱚ ᱩᱱᱤ ᱡᱤᱛᱟᱹᱣ ᱨᱮᱱᱟᱜ ᱩᱱᱤᱭᱟᱜ ᱛᱟᱦᱮᱸ ᱠᱟᱱ ᱛᱟᱭᱟ᱾ ᱢᱮᱱᱠᱷᱟᱱ ᱵᱟᱲᱟᱭ ᱜᱮᱭᱟᱵᱚᱱ ᱡᱚᱛᱚ ᱦᱚᱲ ᱜᱮ, ᱡᱚᱛᱚ ᱜᱮ ᱡᱮᱢᱚᱱ ᱜᱮ ᱟᱯᱱᱟᱨ ᱨᱮᱱ ᱜᱤᱫᱽᱨᱟᱹ ᱠᱚ ᱦᱟᱨᱟᱜ ᱛᱟᱦᱮᱱᱟ, ᱛᱚ ᱜᱤᱫᱽᱨᱟᱹ ᱠᱚ ᱞᱟᱹᱜᱤᱫ ᱦᱚᱸ ᱡᱮᱢᱚᱱ ᱩᱱᱤᱭᱟᱜ ᱦᱚᱸ ᱠᱮᱨᱤᱭᱟᱨ ᱵᱮᱱᱟᱜ, ᱚᱱᱠᱟ ᱟᱵᱚ ᱵᱚᱱ ᱠᱩᱨᱩᱢᱩᱴᱩᱭ ᱛᱟᱦᱮᱱᱟ᱾ ᱡᱮᱢᱚᱱ ᱟᱹᱰᱤᱜᱟᱱ ᱡᱟᱦᱟᱸᱭ ᱠᱚ ᱰᱚᱠᱴᱚᱨ ᱠᱚ ᱛᱟᱦᱮᱱᱟ, ᱩᱱᱠᱩ ᱠᱚ ᱢᱮᱱᱟ, "ᱤᱧ ᱨᱮᱱ ᱜᱤᱫᱽᱨᱟᱹ ᱫᱚ ᱰᱚᱠᱴᱚᱨᱮ ᱵᱮᱱᱟᱣ ᱞᱮᱱᱠᱷᱟᱱ, ᱡᱩᱫᱤ ᱮᱴᱟᱜᱟᱜ ᱵᱟᱭ ᱫᱟᱲᱮᱭᱟᱜ ᱠᱷᱟᱱ᱾" ᱚᱱᱠᱟᱜᱮ ᱡᱩᱫᱤ ᱡᱟᱦᱟᱸᱭ ᱤᱧᱡᱤᱱᱤᱭᱟᱨ ᱠᱟᱱᱟᱭ, ᱩᱱᱤ ᱢᱮᱱᱟ, "ᱤᱧ ᱨᱮᱱ ᱜᱤᱫᱽᱨᱟᱹ ᱤᱧᱡᱤᱱᱤᱭᱟᱨᱮ ᱵᱮᱱᱟᱣ ᱞᱮᱱᱠᱷᱟᱱ", ᱡᱟᱦᱟᱸᱭ ᱢᱟᱥᱴᱟᱨ ᱠᱟᱱᱟᱭ, ᱩᱱᱤ ᱨᱮᱱ ᱜᱤᱫᱽᱨᱟᱹ ᱢᱟᱥᱴᱟᱨᱮ ᱵᱮᱱᱟᱣ ᱞᱮᱱᱠᱷᱟᱱ, ᱮᱴᱟᱜᱟᱜ ᱨᱮᱱᱟᱜ ᱠᱚ ᱪᱮᱥᱴᱟᱭᱟ, ᱢᱮᱱᱠᱷᱟᱱ ᱚᱸᱰᱮ ᱜᱮ ᱟᱥᱟᱱ ᱫᱚ ᱦᱟᱸᱜ ᱠᱚ ᱵᱩᱡᱷᱟᱹᱣᱟ᱾ ᱛᱚ ᱚᱱᱟ ᱤᱭᱟᱹᱛᱮ ᱟᱵᱚ ᱟᱹᱰᱤᱜᱟᱱ ᱵᱚᱱ ᱧᱮᱞ ᱠᱟᱜᱼᱟ ᱡᱮ ᱤᱧᱡᱤᱱᱤᱭᱟᱨ ᱵᱮᱴᱟ ᱫᱚ ᱤᱧᱡᱤᱱᱤᱭᱟᱨ ᱠᱟᱱᱟᱭ, ᱰᱚᱠᱴᱚᱨ ᱨᱮᱱ ᱵᱮᱴᱟ ᱫᱚ ᱰᱚᱠᱴᱚᱨ ᱠᱟᱱᱟᱭ, ᱟᱨ ᱣᱟᱹᱠᱤᱞ ᱨᱮᱱ ᱵᱮᱴᱟ ᱫᱚ ᱣᱟᱹᱠᱤᱞ ᱠᱟᱱᱟᱭ, ᱚᱱᱠᱟ ᱟᱭᱢᱟ ᱵᱚᱱ ᱟᱸᱡᱚᱢ ᱟᱠᱟᱫᱼᱟ᱾ ᱟᱨ ᱪᱟᱥᱟ ᱨᱮᱱ ᱵᱮᱴᱟ ᱫᱚ ᱪᱟᱥᱟ ᱜᱮ, ᱟᱨ ᱱᱮᱛᱟ ᱨᱮᱱ ᱵᱮᱴᱟ ᱱᱮᱛᱟ ᱦᱚᱸ, ᱚᱱᱠᱟ ᱦᱚᱸᱵᱚᱱ ᱟᱸᱡᱚᱢ ᱟᱠᱟᱫ ᱜᱮᱭᱟ᱾ ᱛᱚ ᱱᱚᱝᱠᱟ ᱜᱮ ᱦᱟᱸᱜ ᱡᱟᱦᱟᱸᱭ ᱪᱟᱹᱢᱯᱟᱹᱭ ᱥᱚᱨᱮᱱ ᱨᱮᱱ ᱠᱚᱲᱟ ᱠᱟᱱᱟᱭ ᱵᱟᱵᱩᱞᱟᱞ ᱥᱚᱨᱮᱱ, ᱛᱷᱚᱲᱟ ᱞᱟᱦᱟ ᱧᱚᱜ ᱠᱷᱚᱡ ᱜᱮ ᱩᱱᱤ ᱦᱟᱸᱜ ᱟᱹᱰᱤ ᱡᱟᱹᱥᱛᱤ ᱚᱱᱟ ᱠᱚᱨᱮ ᱫᱟᱬᱟᱱ ᱠᱟᱱᱟ᱾ ᱟᱨ ᱩᱱᱤ ᱱᱚᱝᱠᱟ ᱞᱤᱰᱟᱨ ᱞᱮᱠᱟ, ᱱᱮᱛᱟ ᱞᱮᱠᱟ ᱩᱱᱤ ᱠᱟᱹᱢᱤᱭᱮᱫᱼᱟᱭ᱾ ᱛᱚ ᱩᱱᱤ ᱫᱚ ᱦᱟᱸᱜ ᱩᱱᱤ ᱜᱷᱟᱴᱥᱤᱞᱟ ᱵᱤᱫᱷᱟᱱ ᱥᱚᱵᱷᱟ ᱮᱨᱤᱭᱟ ᱨᱮ ᱟᱹᱰᱤ ᱡᱟᱹᱥᱛᱤ ᱩᱱᱤᱭᱟᱜ ᱯᱟᱠᱟᱲ ᱢᱮᱱᱟᱜ ᱛᱟᱭᱟ, ᱥᱮ ᱩᱱᱤ ᱠᱚ ᱵᱟᱰᱟᱭᱟ ᱚᱱᱟ ᱠᱚᱨᱮᱱ᱾ ᱟᱨ ᱚᱱᱟ ᱠᱷᱟᱹᱛᱤᱨ ᱛᱮ ᱩᱱᱤ ᱜᱷᱟᱴᱥᱤᱞᱟ ᱵᱤᱫᱷᱟᱱ ᱥᱚᱵᱷᱟ ᱨᱮ ᱚᱸᱰᱮ ᱵᱤᱫᱷᱟᱭᱚᱠ ᱵᱮᱱᱟᱜ ᱩᱱᱤ ᱥᱟᱱᱟᱣ ᱠᱟᱫᱮᱭᱟ᱾ ᱩᱱᱤ ᱢᱮᱱᱮᱫᱼᱟ ᱡᱮ ᱚᱸᱰᱮ ᱠᱷᱚᱱᱟᱜ ᱵᱤᱫᱷᱟᱭᱚᱠ ᱤᱧ ᱵᱮᱱᱟᱜᱼᱟ, ᱚᱸᱰᱮ ᱠᱷᱚᱱᱟᱜ ᱤᱧ ᱵᱤᱫᱷᱟᱭᱚᱠ ᱞᱟᱹᱜᱤᱫ ᱛᱮ ᱵᱤᱫᱷᱟᱱ ᱥᱚᱵᱷᱟ ᱪᱩᱱᱟᱣ ᱨᱤᱧ ᱛᱤᱸᱜᱩᱱᱟ᱾ ᱛᱚ ᱡᱚᱠᱷᱚᱱ ᱪᱟᱹᱢᱯᱟᱹᱭ ᱴᱷᱮᱱ ᱩᱱᱤ ᱟᱨᱫᱟᱥ ᱮᱱᱟ ᱡᱮ ᱤᱧ ᱫᱚ ᱦᱟᱸᱜ ᱡᱷᱟᱲᱠᱷᱚᱸᱰ ᱢᱩᱠᱛᱤ ᱢᱳᱨᱪᱟ ᱴᱷᱮᱱ ᱠᱷᱚᱱ ᱜᱷᱟᱴᱥᱤᱞᱟ ᱥᱤᱴ ᱚᱸᱰᱮ ᱠᱚᱭᱟᱹᱧ ᱢᱮ ᱟᱨ ᱜᱷᱟᱴᱥᱤᱞᱟ ᱥᱤᱴ ᱨᱤᱧ ᱛᱤᱸᱜᱩᱱᱟ᱾ ᱢᱮᱱᱠᱷᱟᱱ ᱱᱚᱰᱮ ᱫᱚ ᱢᱤᱫᱴᱮᱱ ᱠᱟᱛᱷᱟ ᱱᱚᱣᱟ ᱠᱟᱱᱟ ᱡᱮ ᱡᱟᱦᱟᱸᱭ ᱜᱷᱟᱴᱥᱤᱞᱟ ᱥᱤᱴ ᱨᱮ, ᱜᱷᱟᱴᱥᱤᱞᱟ ᱵᱤᱫᱷᱟᱱ ᱥᱚᱵᱷᱟ ᱥᱤᱴ ᱨᱮ, ᱜᱷᱟᱴᱥᱤᱞᱟ ᱵᱤᱫᱷᱟᱱ ᱥᱚᱵᱷᱟ ᱥᱤᱴ ᱨᱮ ᱢᱟᱲᱟᱝ ᱠᱷᱚᱱᱟᱜ ᱜᱮ ᱢᱤᱫᱴᱮᱱ ᱵᱤᱫᱷᱟᱭᱚᱠ ᱢᱮᱱᱟᱭᱟ, ᱡᱟᱦᱟᱸᱭ ᱫᱚ ᱨᱟᱢᱫᱟᱥ ᱥᱚᱨᱮᱱ, ᱡᱷᱟᱲᱠᱷᱚᱸᱰ ᱢᱩᱠᱛᱤ ᱢᱳᱨᱪᱟ ᱠᱷᱚᱱ, ᱟᱨ ᱩᱱᱤ ᱡᱤᱛᱟᱹᱣ ᱟᱠᱟᱱᱟ᱾ ᱟᱨ ᱚᱱᱟ ᱠᱷᱟᱹᱛᱤᱨ ᱛᱮᱜᱮ ᱡᱷᱟᱲᱠᱷᱚᱸᱰ ᱢᱩᱠᱛᱤ ᱢᱳᱨᱪᱟ ᱫᱚ ᱩᱱᱤ ᱨᱟᱢᱫᱟᱥ ᱥᱚᱨᱮᱱ ᱚᱪᱚᱜ ᱵᱟᱠᱚ ᱢᱚᱱᱮ ᱞᱮᱫᱼᱟ᱾ ᱟᱨ ᱵᱚᱱ ᱵᱟᱲᱟᱭ ᱜᱮᱭᱟ, ᱡᱟᱦᱟᱸ ᱨᱮᱜᱮ ᱪᱟᱦᱮ ᱠᱚᱝᱜᱨᱮᱥ, ᱪᱟᱦᱮ JMM, ᱱᱩᱠᱤᱱ ᱯᱟᱨᱴᱤ ᱫᱚ ᱱᱚᱝᱠᱟ ᱢᱟᱱᱮ ᱧᱮᱞ ᱟᱠᱟᱱᱟ ᱱᱩᱠᱤᱱ ᱫᱚ ᱡᱮ ᱡᱟᱦᱟᱸᱴᱟᱜ ᱥᱤᱴᱤᱝ MLA ᱠᱟᱱᱟ ᱠᱚ, ᱩᱱᱠᱩ ᱫᱚ ᱦᱟᱸᱜ ᱵᱟᱹᱠᱤᱱ ᱚᱪᱚᱜ ᱠᱚᱣᱟ᱾ ᱡᱟᱦᱟᱸᱭ ᱠᱚ ᱡᱤᱛᱠᱟᱹᱨ ᱟᱠᱟᱱᱟ ᱩᱱᱠᱩ ᱫᱚ ᱵᱟᱠᱚ ᱚᱪᱚᱜ ᱠᱚᱣᱟ ᱟᱨ ᱩᱱᱠᱩ ᱜᱮ ᱦᱟᱸᱜ ᱴᱤᱠᱤᱴ ᱠᱚ ᱮᱢᱟ ᱠᱚ ᱛᱟᱦᱮᱱᱟ᱾ ᱡᱩᱫᱤ ᱢᱤᱫᱴᱮᱱ ᱡᱩᱫᱤ ᱟᱹᱰᱤ ᱫᱤᱱ ᱠᱷᱚᱱ ᱡᱤᱛᱠᱟᱹᱨ ᱦᱤᱡᱩᱜ ᱠᱟᱱᱟ ᱟᱨ ᱵᱟᱭ ᱦᱟᱨᱟᱣ ᱠᱟᱱᱟ ᱛᱟᱞᱟᱨᱮ, ᱛᱚ ᱩᱱᱤ ᱫᱚ ᱩᱱᱤ ᱜᱮ ᱴᱤᱠᱤᱴ ᱠᱚ ᱮᱢᱟᱭᱟ᱾ ᱟᱨ ᱱᱚᱝᱠᱟ ᱦᱚᱸ ᱧᱮᱞ ᱟᱠᱟᱱᱟ ᱡᱮ ᱵᱷᱟᱨᱚᱛ ᱡᱚᱱᱚᱛᱟ ᱯᱟᱨᱴᱤ ᱨᱮᱫᱚ ᱡᱮ ᱱᱚᱝᱠᱟ ᱦᱚᱸ ᱴᱤᱠᱤᱴ ᱵᱟᱠᱚ ᱮᱢ ᱟᱠᱟᱫ ᱠᱚᱣᱟ, ᱩᱱᱤ ᱡᱤᱛᱠᱟᱹᱨ ᱢᱮᱱᱟᱭ ᱨᱮᱦᱚᱸ ᱩᱱᱤ ᱴᱤᱠᱤᱴ ᱵᱟᱠᱚ ᱮᱢ ᱟᱠᱟᱫᱮᱭᱟ᱾ ᱢᱮᱱᱠᱷᱟᱱ ᱡᱟᱦᱟᱸ ᱠᱚᱝᱜᱨᱮᱥ ᱟᱨ ᱡᱟᱦᱟᱸ ᱡᱷᱟᱲᱠᱷᱚᱸᱰ ᱢᱩᱠᱛᱤ ᱢᱳᱨᱪᱟ, ᱡᱷᱟᱲᱠᱷᱚᱸᱰ ᱨᱮᱱᱟᱜ ᱱᱚᱣᱟ ᱫᱚᱞ, ᱱᱚᱰᱮ ᱫᱚ ᱦᱟᱸᱜ ᱡᱟᱦᱟᱸᱭ ᱡᱤᱛᱠᱟᱹᱨ ᱢᱮᱱᱟᱜ ᱠᱚᱣᱟ ᱩᱱᱠᱩᱣᱟᱜ ᱴᱤᱠᱤᱴ ᱫᱚ ᱦᱟᱸᱜ ᱵᱟᱠᱚ ᱠᱟᱴᱟᱣ ᱛᱟᱦᱮᱱᱟ᱾ ᱛᱚ ᱚᱱᱟ ᱞᱮᱠᱟᱛᱮ ᱨᱟᱢᱫᱟᱥ ᱥᱚᱨᱮᱱ ᱫᱚ ᱡᱤᱛᱠᱟᱹᱨ ᱜᱮᱭᱟᱭ ᱱᱤᱛᱚᱜ, ᱚᱸᱰᱮ ᱠᱷᱚᱱᱮ ᱡᱤᱛᱠᱟᱹᱨ ᱟᱠᱟᱱᱟ ᱡᱷᱟᱲᱠᱷᱚᱸᱰ ᱢᱩᱠᱛᱤ ᱢᱳᱨᱪᱟ ᱠᱷᱚᱱ᱾ ᱢᱮᱱᱠᱷᱟᱱ ᱡᱟᱦᱟᱸᱭ ᱵᱟᱵᱩᱞᱟᱞ ᱥᱚᱨᱮᱱ, ᱩᱱᱤ ᱫᱚ ᱱᱚᱣᱟ ᱠᱟᱛᱷᱟᱭ ᱢᱮᱱᱮᱫᱼᱟ ᱡᱮ ᱨᱟᱢᱫᱟᱥ ᱥᱚᱨᱮᱱ ᱫᱚ ᱦᱟᱸᱜ ᱚᱸᱰᱮ ᱠᱷᱚᱱ ᱚᱪᱚᱜ ᱜᱮᱯᱮ, ᱨᱟᱢᱫᱟᱥ ᱥᱚᱨᱮᱱ ᱚᱪᱚᱜ ᱜᱮᱯᱮ, ᱥᱮ ᱩᱱᱤ ᱫᱚ ᱴᱤᱠᱤᱴ ᱟᱞᱚᱯᱮ ᱮᱢᱟᱭᱟ ᱚᱸᱰᱮ ᱠᱷᱚᱱ ᱡᱷᱟᱲᱠᱷᱚᱸᱰ ᱢᱩᱠᱛᱤ ᱢᱳᱨᱪᱟ ᱠᱷᱚᱱ, ᱟᱨ ᱤᱧ ᱛᱤᱸᱜᱩᱱᱟ ᱟᱨ ᱤᱧ ᱚᱸᱰᱮ ᱠᱷᱚᱱᱤᱧ ᱡᱤᱛᱠᱟᱹᱨᱚᱜᱼᱟ᱾ ᱢᱮᱱᱠᱷᱟᱱ ᱚᱱᱟ ᱵᱟᱠᱚ ᱢᱟᱱᱟᱣ ᱞᱮᱜᱼᱟ᱾ ᱟᱨ ᱩᱱᱤ ᱫᱚ ᱱᱚᱣᱟ ᱠᱚ ᱢᱮᱛᱟ ᱫᱮᱭᱟ, ᱪᱟᱹᱢᱯᱟᱹᱭ ᱥᱚᱨᱮᱱ ᱫᱚ ᱱᱚᱣᱟ ᱠᱚ ᱢᱮᱛᱟ ᱫᱮᱭᱟ, ᱡᱩᱫᱤ ᱟᱢᱨᱮᱱ ᱠᱚᱲᱟ ᱞᱟᱹᱜᱤᱫ ᱡᱩᱫᱤ ᱟᱢ ᱴᱤᱠᱤᱴ ᱮᱢ ᱠᱷᱚᱡᱚᱜ ᱠᱟᱱᱟ ᱥᱮ ᱩᱱᱤ ᱵᱤᱫᱷᱟᱭᱚᱠ ᱵᱮᱱᱟᱣ ᱮᱢ ᱢᱮᱱᱫᱟ, ᱛᱚ ᱟᱢ ᱫᱚ ᱟᱢᱟᱜ ᱥᱤᱴ ᱜᱮ ᱩᱱᱤ ᱟᱲᱟᱜ ᱟᱭ ᱢᱮ, ᱥᱟᱨᱟᱭᱠᱮᱞᱟ ᱥᱤᱴ ᱜᱮ ᱟᱢᱨᱮᱱ ᱠᱚᱲᱟ ᱵᱟᱵᱩᱞᱟᱞ ᱥᱚᱨᱮᱱ ᱟᱲᱟᱜ ᱟᱭ ᱢᱮ, ᱟᱨ ᱚᱸᱰᱮ ᱠᱷᱚᱱ ᱟᱢ ᱵᱤᱫᱷᱟᱭᱚᱠ ᱵᱮᱱᱟᱣ ᱢᱮ᱾ ᱢᱮᱱᱠᱷᱟᱱ ᱦᱩᱭ ᱫᱟᱲᱮᱭᱟᱜᱼᱟ ᱵᱟᱵᱩᱞᱟᱞ ᱥᱚᱨᱮᱱᱟᱜ ᱚᱸᱰᱮ ᱩᱱᱟᱹᱜ ᱡᱟᱹᱥᱛᱤ ᱵᱟᱹᱱᱩᱜᱼᱟ, ᱚᱸᱰᱮ ᱩᱱᱟᱹᱜ ᱡᱟᱹᱥᱛᱤ ᱦᱚᱲ ᱵᱟᱠᱚ ᱵᱟᱰᱟᱭᱮᱭᱟ ᱥᱮ ᱚᱸᱰᱮ ᱩᱱᱟᱹᱜ ᱡᱟᱹᱥᱛᱤ ᱦᱚᱲ ᱵᱟᱠᱚ ᱯᱟᱹᱛᱭᱟᱹᱣᱟᱭᱟ ᱥᱟᱨᱟᱭᱠᱮᱞᱟ ᱨᱮ᱾ ᱚᱱᱟᱛᱮ ᱩᱱᱤ ᱫᱚ ᱜᱷᱟᱴᱥᱤᱞᱟ ᱠᱷᱚᱡ ᱜᱮ ᱠᱚᱭᱮᱱᱟ ᱥᱮ ᱜᱷᱟᱴᱥᱤᱞᱟ ᱠᱷᱚᱡ ᱜᱮ ᱩᱱᱤ ᱱᱤᱛ ᱦᱚᱸ ᱛᱤᱸᱜᱩᱱᱮ ᱢᱚᱱᱮ ᱟᱠᱟᱫᱼᱟ᱾ ᱛᱚ ᱚᱱᱟ ᱠᱷᱟᱹᱛᱤᱨ ᱛᱮ ᱡᱩᱫᱤ ᱩᱱᱤ ᱡᱷᱟᱲᱠᱷᱚᱸᱰ ᱢᱩᱠᱛᱤ ᱢᱳᱨᱪᱟ ᱨᱮ ᱛᱟᱦᱮᱱ ᱠᱟᱱᱟ, ᱛᱚ ᱨᱟᱢᱫᱟᱥ ᱥᱚᱨᱮᱱ ᱜᱮ ᱴᱤᱠᱤᱴ ᱠᱚ ᱮᱢᱟᱭ ᱠᱟᱱᱟ ᱜᱷᱟᱴᱥᱤᱞᱟ ᱠᱷᱚᱡ, ᱟᱨ ᱜᱷᱟᱴᱥᱤᱞᱟ ᱠᱷᱚᱡ ᱟᱡ ᱛᱤᱸᱜᱩᱱ ᱵᱟᱭ ᱧᱟᱢᱮᱜᱼᱟ᱾ ᱟᱨ ᱦᱩᱭ ᱫᱟᱲᱮᱭᱟᱜᱼᱟ ᱯᱟᱞᱮ ᱩᱱᱤ ᱱᱤᱨᱫᱚᱞᱤᱭᱚ ᱦᱚᱸ ᱛᱤᱸᱜᱩ ᱨᱮᱱᱟᱜ ᱜᱚᱴᱟᱣ ᱟᱠᱟᱫ ᱛᱟᱦᱮᱱᱟ ᱥᱮ ᱱᱤᱨᱫᱚᱞᱤᱭᱚ ᱦᱚᱸᱭ ᱛᱤᱸᱜᱩ ᱫᱟᱲᱮ ᱠᱚᱜᱼᱟ, ᱢᱮᱱᱠᱷᱟᱱ ᱱᱤᱛᱚᱜ ᱱᱚᱣᱟ ᱥᱚᱢᱚᱭ ᱨᱮ ᱧᱮᱞᱚᱜ ᱠᱟᱱᱟ ᱡᱮ ᱱᱤᱨᱫᱚᱞᱤᱭᱚ ᱫᱚ ᱟᱢ ᱡᱤᱛᱟᱹᱣ ᱵᱟᱢ ᱫᱟᱲᱮᱭᱟᱜᱼᱟ, ᱟᱹᱰᱤ ᱠᱚᱥᱴᱚ ᱢᱚᱥᱴᱚ ᱠᱟᱛᱮ ᱜᱮᱢ ᱡᱤᱛᱟᱹᱜᱼᱟ᱾ ᱪᱮᱫᱟᱜ ᱥᱮ ᱱᱤᱛᱚᱜ ᱫᱚ ᱡᱟᱦᱟᱸ ᱵᱷᱳᱴ ᱦᱩᱭᱩᱜ ᱠᱟᱱᱟ, ᱚᱱᱟ ᱫᱚ ᱫᱚᱞ ᱟᱫᱷᱟᱨᱤᱛ ᱜᱮ ᱦᱩᱭᱩᱜ ᱠᱟᱱᱟ᱾ ᱟᱨ ᱟᱵᱚ ᱵᱚᱱ ᱵᱷᱳᱴ ᱛᱟᱦᱮᱱᱟ, ᱟᱵᱚ ᱟᱹᱫᱤᱵᱟᱹᱥᱤ ᱢᱟ ᱡᱟᱹᱥᱛᱤ ᱠᱟᱭᱛᱮ ᱱᱚᱝᱠᱟ ᱠᱚ ᱵᱷᱳᱴ ᱛᱟᱦᱮᱱᱟ ᱡᱮ ᱟᱵᱚᱣᱟᱜ ᱟᱜᱼᱥᱟᱨ ᱨᱮᱜᱮ ᱠᱚ ᱵᱷᱳᱴ ᱛᱟᱦᱮᱱᱟ ᱠᱚ, ᱡᱷᱟᱲᱠᱷᱚᱸᱰ ᱢᱩᱠᱛᱤ ᱢᱳᱨᱪᱟ ᱨᱮ ᱵᱮᱥᱤ ᱠᱚ ᱵᱷᱳᱴ ᱛᱟᱦᱮᱱᱟ ᱠᱚ, ᱟᱨ ᱠᱷᱟᱡ ᱠᱚᱝᱜᱨᱮᱥ ᱨᱮᱦᱚᱸ ᱠᱚ ᱵᱷᱳᱴ ᱜᱮᱭᱟ᱾ ᱟᱨ ᱡᱟᱦᱟᱸᱭ ᱫᱤᱠᱩ ᱠᱟᱱᱟ ᱠᱚ, ᱡᱟᱦᱟᱸᱭ ᱦᱤᱱᱫᱩ ᱨᱮ ᱟᱥᱚᱠᱟᱭ ᱛᱮᱠᱚ ᱦᱤᱡᱩᱜ ᱛᱟᱦᱮᱱᱟ, ᱩᱱᱠᱩ ᱦᱤᱱᱫᱩ ᱫᱚ ᱡᱟᱹᱥᱛᱤ ᱫᱚ, ᱥᱟᱱᱟᱢ ᱫᱚ ᱵᱟᱹᱧ ᱢᱮᱱᱟ, ᱢᱮᱱᱠᱷᱟᱱ ᱡᱟᱹᱥᱛᱤ ᱫᱚ ᱩᱱᱠᱩ ᱦᱚᱸ ᱫᱚ ᱦᱟᱸᱜ ᱩᱯᱟᱹᱞ ᱵᱟᱦᱟ ᱪᱷᱟᱯ ᱨᱮᱠᱚ ᱵᱷᱳᱴ ᱛᱟᱦᱮᱱᱟ, ᱵᱤᱡᱮᱯᱤ ᱨᱮᱠᱚ ᱵᱷᱳᱴ ᱛᱟᱦᱮᱱᱟ᱾ ᱛᱚ ᱚᱱᱠᱟ ᱡᱩᱫᱤ ᱟᱵᱚ ᱵᱚᱱ ᱦᱟᱹᱴᱤᱧᱚᱜ ᱠᱟᱱᱟ, ᱟᱵᱚ ᱟᱹᱫᱤᱵᱟᱹᱥᱤ ᱫᱚ ᱡᱮᱮᱢᱮᱢ ᱥᱮᱫ ᱟᱨ ᱫᱤᱠᱩ ᱫᱚ ᱡᱩᱫᱤ ᱚᱱᱛᱮ ᱵᱤᱡᱮᱯᱤ ᱥᱮᱫ, ᱛᱚ ᱦᱚᱲ ᱚᱸᱰᱮ ᱵᱟᱠᱚ ᱵᱟᱧᱪᱟᱜ ᱠᱟᱱᱟ᱾ ᱟᱨ ᱡᱟᱦᱟᱸᱭ ᱱᱤᱨᱫᱚᱞᱤᱭᱚ ᱠᱚ ᱛᱤᱸᱜᱩᱱ ᱠᱟᱱᱟ, ᱩᱱᱠᱩ ᱫᱚ ᱟᱹᱰᱤ ᱠᱚᱢ ᱵᱷᱳᱴ ᱠᱚ ᱧᱟᱢᱮᱫᱼᱟ ᱟᱨ ᱩᱱᱠᱩ ᱡᱤᱛᱟᱹᱜ ᱨᱮᱱᱟᱜ ᱪᱟᱱᱥ ᱩᱱᱟᱹᱜ ᱵᱟᱝ ᱛᱟᱦᱮᱱ ᱠᱟᱱᱟ᱾ ᱛᱚ ᱚᱱᱟ ᱠᱷᱟᱹᱛᱤᱨ ᱛᱮ ᱦᱩᱭ ᱫᱟᱲᱮᱭᱟᱜᱼᱟ ᱩᱱᱤ ᱢᱮᱱ ᱠᱮᱜᱼᱟ ᱡᱮ ᱡᱩᱫᱤ ᱡᱮᱮᱢᱮᱢ ᱨᱮᱧ ᱛᱟᱦᱮᱱᱟ ᱵᱟᱵᱩᱞᱟᱞ ᱥᱚᱨᱮᱱ, ᱛᱚᱵᱮ ᱤᱧ ᱵᱟᱹᱧ ᱡᱤᱛᱠᱟᱹᱨ ᱫᱟᱲᱮᱭᱟᱜ ᱠᱟᱱᱟ᱾ ᱟᱨ ᱱᱚᱣᱟ ᱦᱚᱸ ᱡᱮ ᱟᱡ ᱨᱮᱱ ᱠᱚᱲᱟ, ᱡᱩᱫᱤ ᱦᱟᱸᱜ ᱟᱡ ᱵᱟᱵᱟ ᱪᱟᱹᱢᱯᱟᱹᱭ ᱥᱚᱨᱮᱱ ᱡᱩᱫᱤ ᱡᱮᱮᱢᱮᱢ ᱨᱮᱜᱮ ᱛᱟᱦᱮᱱ ᱠᱟᱱᱟ ᱟᱨ ᱟᱡ ᱫᱚ ᱱᱚᱛᱮ ᱡᱩᱫᱤ ᱵᱟᱵᱩᱞᱟᱞ ᱥᱚᱨᱮᱱ ᱡᱩᱫᱤ ᱵᱤᱡᱮᱯᱤ ᱨᱮ ᱪᱟᱞᱟᱜ ᱠᱟᱱᱟ, ᱛᱚᱵᱮ ᱦᱟᱸᱜ ᱡᱟᱦᱟᱱ ᱚᱸᱰᱮ ᱢᱟᱦᱚᱞ ᱜᱮ ᱵᱟᱭ ᱵᱮᱱᱟᱣ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮ ᱵᱟᱵᱩᱞᱟᱞ ᱥᱚᱨᱮᱱ ᱱᱚᱣᱟᱭ ᱜᱚᱴᱟ ᱠᱮᱜᱼᱟ ᱥᱮ ᱟᱡ ᱵᱟᱵᱟᱭ ᱢᱮᱛᱟᱣ ᱫᱮᱭᱟ ᱡᱮ ᱟᱢ ᱫᱚ ᱵᱷᱟᱨᱚᱛ ᱡᱚᱱᱚᱛᱟ ᱯᱟᱨᱴᱤ ᱛᱮ ᱢᱮᱥᱟᱜ ᱢᱮ᱾ ᱟᱨ ᱪᱮᱫᱟᱜ ᱥᱮ ᱩᱱᱤᱭᱟᱜ ᱟᱹᱰᱤ ᱡᱟᱹᱥᱛᱤ ᱢᱮᱱᱟᱜᱼᱟ, ᱩᱯᱨᱩᱢ ᱢᱮᱱᱟᱜᱼᱟ, ᱜᱚᱴᱟ ᱡᱷᱟᱲᱠᱷᱚᱸᱰ ᱨᱮ ᱩᱯᱨᱩᱢ ᱢᱮᱱᱟᱜᱼᱟ, ᱚᱸᱰᱮ ᱠᱷᱚᱱ ᱵᱟᱦᱨᱮ ᱦᱚᱸᱠᱚ ᱵᱟᱲᱟᱭᱟ, ᱜᱚᱴᱟ ᱵᱷᱟᱨᱚᱛ ᱫᱤᱥᱚᱢ ᱨᱮᱠᱚ ᱵᱟᱲᱟᱭᱟ᱾ ᱪᱮᱫᱟᱜ ᱥᱮ ᱡᱷᱟᱲᱠᱷᱚᱸᱰ ᱯᱚᱱᱚᱛ ᱨᱮᱱ ᱩᱱᱤ ᱢᱩᱠᱷᱭᱚᱢᱚᱱᱛᱨᱤ ᱛᱟᱦᱮᱸᱭᱮᱱᱟ, ᱩᱱᱤ ᱢᱤᱫᱴᱮᱱ ᱢᱟᱨᱟᱝ ᱯᱷᱮᱥ ᱠᱟᱱᱟᱭ, ᱢᱟᱨᱟᱝ ᱪᱮᱦᱨᱟ ᱠᱟᱱᱟᱭ ᱱᱚᱣᱟ ᱡᱷᱟᱲᱠᱷᱚᱸᱰ ᱨᱮᱱᱟᱜ ᱨᱟᱡᱽᱱᱤᱛᱤ ᱞᱟᱹᱜᱤᱫ, ᱱᱚᱰᱮᱱᱟᱜ ᱨᱟᱡᱽᱟᱹᱨᱤ ᱞᱟᱹᱜᱤᱫ᱾ ᱚᱱᱟ ᱤᱭᱟᱹᱛᱮ ᱟᱡ ᱵᱟᱵᱟ ᱦᱚᱸ ᱚᱱᱛᱮᱭ ᱢᱮᱛᱟᱣ ᱫᱮᱭᱟ ᱡᱮ ᱚᱱᱛᱮ ᱪᱟᱞᱟᱜ ᱢᱮ, ᱪᱮᱫᱟᱜ ᱥᱮ ᱟᱢᱟᱜ ᱦᱚᱸ ᱚᱯᱚᱢᱟᱱ ᱦᱩᱭ ᱠᱟᱱᱟ᱾ ᱚᱱᱠᱟ ᱩᱱᱤ ᱠᱚ ᱢᱮᱛᱟᱣ ᱫᱮᱭᱟ ᱡᱮ ᱟᱢᱟᱜ ᱚᱯᱚᱢᱟᱱ ᱦᱩᱭ ᱠᱟᱱᱟ, ᱡᱚᱠᱷᱚᱱ ᱟᱢᱟᱜ ᱚᱱᱠᱟ ᱚᱯᱚᱢᱟᱱ ᱦᱩᱭ ᱠᱟᱱᱟ ᱛᱚ ᱟᱢᱟᱜ ᱱᱚᱰᱮ ᱛᱟᱦᱮᱸ ᱫᱚ ᱞᱟᱹᱠᱛᱤ ᱵᱟᱝ ᱠᱟᱱᱟ᱾ ᱟᱨ ᱡᱩᱫᱤ ᱵᱷᱟᱨᱚᱛ ᱡᱚᱱᱚᱛᱟ ᱯᱟᱨᱴᱤ ᱨᱮᱢ ᱪᱟᱞᱟᱣ ᱞᱮᱱᱠᱷᱟᱱ ᱚᱸᱰᱮ ᱢᱩᱠᱷᱭᱚᱢᱚᱱᱛᱨᱤ ᱦᱚᱸ ᱟᱢ ᱠᱚ ᱵᱮᱱᱟᱣ ᱫᱟᱲᱮᱭᱟᱢᱟ᱾ ᱚᱱᱟ ᱢᱟ ᱞᱟᱦᱟᱣᱟᱜ ᱵᱷᱤᱰᱤᱭᱳ ᱨᱮᱦᱚᱸ ᱧᱮᱞ, ᱢᱟᱱᱮ ᱞᱟᱹᱭ ᱠᱟᱜ ᱛᱟᱵᱚᱱᱟ ᱡᱮ ᱩᱱᱤ ᱦᱟᱸᱜ ᱢᱩᱠᱷᱭᱚᱢᱚᱱᱛᱨᱤ ᱞᱟᱹᱜᱤᱫ ᱛᱮ ᱩᱱᱤ ᱠᱚ ᱥᱟᱢᱟᱝ ᱤᱫᱤ ᱠᱟᱱᱟ᱾ ᱟᱨ ᱱᱚᱛᱮ ᱡᱷᱟᱲᱠᱷᱚᱸᱰ ᱢᱩᱠᱛᱤ ᱢᱳᱨᱪᱟ ᱠᱷᱚᱡ ᱢᱟ ᱢᱮᱱᱟᱭ ᱜᱮᱭᱟ ᱱᱩᱭ ᱦᱮᱢᱚᱱᱛ ᱥᱚᱨᱮᱱ, ᱛᱚ ᱩᱱᱠᱤᱱ ᱛᱟᱞᱟᱨᱮ ᱱᱤᱛᱚᱜ ᱴᱟᱠᱠᱟᱨ ᱦᱩᱭ ᱫᱟᱲᱮᱭᱟᱜᱼᱟ᱾ ᱱᱚᱝᱠᱟ ᱱᱤᱛᱚᱜ ᱵᱟᱰᱟᱭᱚᱜ ᱠᱟᱱᱟ᱾ ᱛᱚ ᱚᱱᱟ ᱠᱷᱟᱹᱛᱤᱨ ᱛᱮ ᱩᱱᱤ ᱵᱷᱟᱨᱚᱛ ᱡᱚᱱᱚᱛᱟ ᱯᱟᱨᱴᱤ ᱛᱮ ᱪᱟᱞᱟᱣ ᱮᱱᱟ᱾ ᱛᱚ ᱢᱩᱪᱟᱹᱫ ᱨᱮ ᱱᱚᱣᱟ ᱜᱤᱧ ᱡᱟᱦᱟᱸᱧ ᱞᱟᱹᱭᱟᱫ ᱯᱮᱭᱟ ᱡᱮ ᱩᱱᱤ ᱫᱚ ᱦᱟᱸᱜ ᱟᱡᱨᱮᱱ ᱠᱚᱲᱟᱣᱟᱜ ᱡᱟᱫᱟ ᱯᱨᱮᱥ ᱪᱚᱞᱛᱮ ᱛᱮ ᱥᱮ ᱩᱱᱤᱭᱟᱜ ᱫᱟᱵᱟᱣ ᱪᱚᱞᱛᱮ ᱛᱮᱜᱮ ᱩᱱᱤ ᱫᱚ ᱵᱷᱟᱨᱚᱛ ᱡᱚᱱᱚᱛᱟ ᱯᱟᱨᱴᱤ ᱨᱮ ᱪᱟᱞᱟᱣ ᱮᱱᱟ᱾ ᱪᱮᱫᱟᱜ ᱥᱮ ᱩᱱᱤ ᱟᱹᱰᱤ ᱞᱟᱦᱟ ᱠᱷᱚᱱᱟᱜ ᱜᱮ ᱡᱚᱠᱷᱚᱱ ᱢᱮᱱᱮᱫ ᱛᱟᱦᱮᱱᱟᱭ ᱚᱱᱟ ᱵᱷᱟᱨᱚᱛ ᱡᱚᱱᱚᱛᱟ ᱯᱟᱨᱴᱤ ᱨᱮ ᱪᱟᱞᱟᱜ ᱨᱮᱱᱟᱜ ᱡᱚᱠᱷᱚᱱ ᱜᱟᱞᱢᱟᱨᱟᱣ ᱪᱟᱞᱟᱜ ᱠᱟᱱ ᱛᱟᱦᱮᱸᱫ, ᱛᱚ ᱩᱱ ᱡᱚᱠᱷᱚᱱ ᱜᱮ ᱡᱟᱦᱟᱸᱭ ᱜᱮ ᱠᱩᱞᱤᱭᱮᱫᱮ ᱠᱟᱱ ᱛᱟᱦᱮᱸᱫ ᱠᱚ ᱯᱚᱛᱨᱚᱠᱟᱨ ᱠᱚ, ᱩᱱᱤ ᱫᱚ ᱰᱟᱭᱨᱮᱠᱴ ᱫᱚ ᱦᱟᱸᱜ JMM ᱞᱟᱹᱜᱤᱫ ᱫᱚ ᱡᱟᱦᱟᱱᱟᱜ ᱪᱮᱫ ᱦᱚᱸ ᱵᱟᱭ ᱢᱮᱱᱮᱫ ᱛᱟᱦᱮᱸᱫ᱾ ᱟᱨ ᱱᱚᱣᱟ ᱜᱮ ᱢᱮᱱᱮᱫ ᱛᱟᱦᱮᱸᱫ ᱡᱮ ᱤᱧ ᱫᱚ ᱚᱠᱚᱭ ᱦᱚᱸ ᱵᱟᱹᱧ ᱤᱫᱤ ᱛᱚᱨᱟ ᱠᱚᱣᱟ᱾ ᱩᱱᱤ ᱠᱷᱟᱹᱞᱤ ᱢᱮᱱᱮᱫ ᱛᱟᱦᱮᱸᱫ ᱤᱧᱟᱹᱜ ᱚᱯᱚᱢᱟᱱ ᱦᱩᱭ ᱠᱟᱱᱟ, ᱤᱧ ᱫᱚ ᱫᱩᱠᱤᱧ ᱵᱩᱡᱷᱟᱹᱣ ᱠᱟᱜᱼᱟ᱾ ᱚᱱᱟ ᱪᱷᱟᱰᱟ ᱠᱟᱛᱮ ᱩᱱᱤ ᱡᱟᱦᱟᱱᱟᱜ ᱜᱮ ᱡᱷᱟᱲᱠᱷᱚᱸᱰ ᱢᱩᱠᱛᱤ ᱢᱳᱨᱪᱟ ᱵᱟᱠᱷᱨᱟ ᱛᱮ ᱵᱟᱭ ᱢᱮᱱ ᱟᱠᱟᱫ ᱛᱟᱦᱮᱱᱟ᱾ ᱛᱚ ᱱᱚᱣᱟ ᱠᱚᱛᱮ ᱡᱟᱦᱟᱸᱭ ᱯᱚᱛᱨᱚᱠᱟᱨ ᱠᱟᱱᱟ ᱠᱚ, ᱡᱷᱟᱲᱠᱷᱚᱸᱰ ᱯᱚᱱᱚᱛ ᱵᱟᱵᱚᱫ ᱛᱮ ᱡᱟᱫᱟ ᱠᱚ ᱵᱟᱲᱟᱭᱟ, ᱩᱱᱠᱩ ᱱᱚᱣᱟ ᱠᱚ ᱢᱮᱱᱮᱫᱼᱟ ᱡᱮ ᱪᱟᱹᱢᱯᱟᱹᱭ ᱥᱚᱨᱮᱱ ᱫᱚ ᱦᱟᱸᱜ ᱟᱡᱨᱮᱱ ᱠᱚᱲᱟ ᱠᱷᱟᱹᱛᱤᱨ ᱛᱮᱜᱮ, ᱠᱚᱲᱟᱣᱟᱜ ᱡᱚᱵᱚᱨ ᱠᱷᱟᱹᱛᱤᱨ ᱛᱮᱜᱮ, ᱩᱱᱤ ᱢᱮᱛᱟᱣᱟᱫᱮ ᱠᱷᱟᱹᱛᱤᱨ ᱛᱮᱜᱮ ᱦᱟᱸᱜ ᱩᱱᱤ ᱵᱷᱟᱨᱚᱛ ᱡᱚᱱᱚᱛᱟ ᱯᱟᱨᱴᱤ ᱛᱮ ᱪᱟᱞᱟᱣ ᱮᱱᱟ᱾ ᱩᱱᱤ ᱠᱷᱟᱹᱛᱤᱨ ᱛᱮᱜᱮ, ᱩᱱᱤ ᱥᱤᱠᱷᱟᱹᱣ ᱠᱷᱟᱹᱛᱤᱨ ᱛᱮᱜᱮ ᱩᱱᱤ ᱵᱷᱟᱨᱚᱛ ᱡᱚᱱᱚᱛᱟ ᱯᱟᱨᱴᱤ ᱨᱮ ᱪᱟᱞᱟᱣ ᱮᱱᱟ᱾ ᱟᱨ ᱟᱡ ᱦᱚᱸ ᱚᱱᱮ ᱠᱟᱹᱡ ᱚᱯᱚᱢᱟᱱ ᱢᱟᱭ ᱵᱩᱡᱷᱟᱹᱣᱮᱫ ᱛᱟᱦᱮᱱ ᱜᱮᱭᱟ᱾ ᱛᱚ ᱴᱷᱤᱠ ᱜᱮᱭᱟ, ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱡᱮ ᱪᱟᱹᱢᱯᱟᱹᱭ ᱥᱚᱨᱮᱱ ᱵᱷᱟᱨᱚᱛ ᱡᱚᱱᱚᱛᱟ ᱯᱟᱨᱴᱤ ᱨᱮ ᱪᱟᱞᱟᱣ ᱮᱱᱟ᱾ ᱛᱚ ᱟᱡᱨᱮᱱ ᱠᱚᱲᱟ ᱡᱟᱦᱟᱸᱭ ᱵᱟᱵᱩᱞᱟᱞ ᱥᱚᱨᱮᱱ ᱠᱟᱱᱟᱭ, ᱡᱟᱦᱟᱸᱭ ᱜᱷᱟᱴᱥᱤᱞᱟ ᱠᱷᱚᱱ ᱛᱤᱸᱜᱩᱱᱮ ᱢᱮᱱ ᱟᱠᱟᱫᱼᱟ ᱥᱮ ᱢᱮᱱᱮᱫᱼᱟ, ᱚᱱᱟ ᱠᱷᱟᱹᱛᱤᱨ ᱛᱮ ᱩᱱᱤ ᱫᱚ ᱪᱟᱹᱢᱯᱟᱹᱭ ᱥᱚᱨᱮᱱ ᱫᱚ ᱵᱷᱟᱨᱚᱛ ᱡᱚᱱᱚᱛᱟ ᱯᱟᱨᱴᱤ ᱛᱮ ᱪᱟᱞᱟᱣ ᱮᱱᱟ ᱵᱟᱵᱩᱞᱟᱞ ᱥᱚᱨᱮᱱ ᱠᱷᱟᱹᱛᱤᱨ ᱛᱮ᱾ ᱛᱚ ᱴᱷᱤᱠ ᱜᱮᱭᱟ, ᱱᱤᱛᱟᱜ ᱵᱷᱤᱰᱤᱭᱳ ᱫᱚ ᱱᱤᱭᱟᱹ ᱜᱮ᱾ ᱢᱟ ᱥᱟᱱᱟᱢ ᱠᱚ ᱡᱚᱦᱟᱨ᱾